ᱟᱨᱫᱟᱥ ᱥᱮ ᱩᱱᱠᱩᱧ ᱞᱟᱹᱭ ᱟᱠᱚᱣᱟ ᱡᱮ ᱟᱯᱮ ᱱᱚᱝᱠᱟᱱᱟᱜ ᱠᱟᱹᱢᱤ ᱯᱮ, ᱛᱮᱦᱮᱧ ᱠᱷᱚᱱ ᱦᱟᱯᱮᱱ ᱫᱤᱱ ᱨᱮ ᱟᱯᱮ ᱟᱯᱮ ᱛᱮᱯᱮ ᱩᱨᱩᱢ ᱧᱟᱢᱚᱜᱼᱟ᱾ ᱤᱧᱟᱹᱜ ᱚᱱᱛᱚᱨ ᱨᱮ ᱱᱚᱝᱠᱟᱧ ᱩᱭᱦᱟᱹᱨᱟ, ᱦᱚᱲᱢᱚ ᱫᱟᱲᱮ ᱛᱟᱦᱮᱱ ᱨᱮ ᱦᱟᱲᱟᱢ ᱠᱟᱹᱧ ᱢᱮ, ᱦᱚᱲᱢᱚ ᱫᱟᱲᱮ ᱵᱟᱝ ᱨᱮᱫᱚ ᱟᱞᱚ᱾ ᱢᱮᱱᱫᱚ ᱵᱩᱫᱷᱤ ᱫᱤᱥᱟᱹ ᱛᱮᱢ ᱦᱟᱨᱟᱜ ᱠᱷᱟᱱ, ᱦᱚᱲᱢᱚ ᱫᱟᱲᱮ ᱛᱟᱦᱮᱱ ᱛᱟᱢ ᱢᱟ, ᱩᱱ ᱚᱠᱛᱚ ᱜᱮ ᱦᱟᱨᱟᱜ ᱢᱮ ᱥᱮ ᱦᱟᱲᱟᱢᱚᱜ ᱢᱮ᱾ ᱚᱱᱟ ᱫᱚ ᱡᱩᱫᱤ ᱦᱟᱲᱟᱢ ᱠᱟᱛᱮ ᱵᱩᱫᱷᱤ ᱫᱤᱥᱟᱹ ᱯᱟᱠᱚᱲᱚᱜᱼᱟ, ᱩᱱ ᱚᱠᱛᱚ ᱡᱩᱫᱤ ᱟᱢᱟᱜ ᱦᱚᱲᱢᱚ ᱫᱟᱲᱮ ᱡᱩᱫᱤᱢ ᱦᱟᱲᱟᱢᱚᱜᱼᱟ, ᱩᱱ ᱚᱠᱛᱚ ᱡᱩᱫᱤ ᱟᱢ ᱵᱩᱫᱷᱤ ᱫᱤᱥᱟᱹ ᱛᱮ ᱯᱟᱠᱚᱲᱚᱜ ᱛᱟᱢᱟ, ᱩᱱ ᱫᱚ ᱠᱟᱹᱢᱤ ᱜᱮ ᱪᱮᱫ ᱦᱚᱸ ᱵᱟᱢ ᱠᱟᱹᱢᱤ ᱫᱟᱲᱮᱭᱟᱜᱼᱟ᱾ ᱚᱱᱟ ᱠᱷᱟᱹᱛᱤᱨ ᱦᱩᱰᱤᱧ ᱠᱚᱦᱚᱸ ᱥᱟᱱᱟᱢ ᱠᱚ ᱟᱵᱚ ᱢᱤᱫ ᱫᱤᱱ ᱦᱤᱞᱳᱜ ᱟᱯᱟᱱ ᱟᱹᱯᱤᱱ ᱟᱵᱚ ᱞᱮᱠᱟᱛᱮ ᱪᱮᱫ ᱵᱚᱱ ᱫᱟᱲᱮᱭᱟᱜᱼᱟ, ᱚᱱᱠᱟᱱᱟᱜ ᱵᱚᱱ ᱠᱟᱹᱢᱤ ᱤᱫᱤ ᱢᱟ᱾ ᱟᱨ ᱢᱤᱫᱴᱮᱱ ᱤᱧ ᱩᱭᱦᱟᱹᱨᱟ, ᱡᱚᱢ ᱧᱩᱣᱟᱜ ᱵᱟᱝ ᱧᱟᱢ ᱠᱷᱟᱱ ᱵᱟᱸᱫᱤ ᱦᱩᱲᱩᱢ ᱵᱚᱜᱚᱡᱟ, ᱵᱩᱫᱷᱤ ᱫᱤᱥᱟᱹᱢ ᱠᱷᱟᱴᱚᱜ ᱠᱷᱟᱱ ᱫᱚ ᱯᱚᱛᱚᱵ ᱢᱩᱨᱟᱹᱭᱮᱢ ᱯᱟᱱᱛᱮᱭᱟ᱾ ᱟᱵᱚ ᱯᱚᱛᱚᱵ ᱨᱮᱫᱚ ᱟᱹᱰᱤ ᱞᱮᱠᱟᱱᱟᱜ ᱵᱩᱫᱷᱤ ᱠᱚ